ᱛᱚᱵᱮ ᱡᱚᱦᱟᱨ ᱜᱚ᱾ ᱟᱫᱚ ᱡᱟᱦᱟᱸ ᱟᱵᱚ ᱯᱚᱨᱟᱭᱱᱤ ᱫᱤᱫᱤ ᱛᱟᱹᱠᱤᱱ ᱢᱮᱱᱟᱜ ᱠᱤᱱᱟ ᱟᱹᱞᱤᱧ ᱥᱩᱨ ᱨᱮᱜᱮ, ᱟᱫᱚ ᱩᱱᱠᱤᱱ ᱥᱟᱞᱟᱜ ᱱᱤᱛᱚᱜ ᱠᱤᱪᱷᱤ ᱜᱟᱞᱚᱪ ᱵᱟᱲᱟ ᱧᱚᱜ ᱦᱩᱭᱩᱜᱼᱟ ᱟᱵᱚ ᱱᱚᱣᱟ ᱪᱚᱞᱚ᱾ ᱵᱚᱭᱦᱟ ᱠᱚ, ᱟᱵᱚ ᱦᱩᱭᱩᱜ ᱠᱟᱱᱟ ᱱᱚᱣᱟ ᱯᱮ ᱧᱮᱞ ᱧᱟᱢᱮᱫᱼᱟ, ᱱᱚᱝᱠᱟ ᱱᱟᱦᱟᱜ ᱦᱚᱨ ᱦᱮᱡ ᱟᱠᱟᱱᱟ᱾ ᱱᱚᱣᱟ ᱫᱚ ᱚᱥᱴᱤᱭᱟ ᱠᱷᱚᱱ ᱢᱤᱱᱤᱢᱟᱢ ᱦᱟᱯᱷ ᱠᱤᱞᱳᱢᱤᱴᱟᱨ ᱜᱟᱱ ᱦᱩᱭᱩᱜᱼᱟ, ᱡᱟᱹᱥᱛᱤ ᱫᱚ ᱵᱟᱝᱟ᱾ ᱟᱵᱚ ᱱᱚᱰᱮ ᱯᱮ ᱧᱮᱞ ᱧᱟᱢᱮᱫᱼᱟ ᱨᱟᱫᱷᱟ ᱠᱨᱤᱥᱱᱚ ᱯᱚᱲᱟ ᱚᱥᱴᱤᱭᱟ ᱚᱞ ᱟᱠᱟᱱᱟ, ᱯᱮ ᱧᱮᱞ ᱧᱟᱢ᱾ ᱚᱱᱟ ᱥᱩᱨ ᱨᱮᱜᱮ ᱢᱤᱫᱴᱟᱝ ᱱᱚᱜᱼᱚᱭ ᱧᱮᱞ ᱧᱟᱢᱮᱫ ᱛᱟᱵᱚᱱᱟ ᱯᱮ, ᱱᱚᱣᱟ ᱦᱩᱭᱩᱜ ᱠᱟᱱᱟ ᱟᱵᱚ ᱪᱚᱞᱚᱱ ᱥᱴᱩᱰᱤᱭᱳ ᱜᱮ᱾ ᱱᱚᱣᱟ ᱵᱷᱤᱛᱤᱨ ᱥᱮᱱ ᱵᱚᱞᱚ ᱟᱠᱟᱱᱟ᱾ ᱟᱵᱚ ᱠᱚᱱᱴᱤᱱᱤᱭᱩ ᱦᱟᱸᱜ ᱤᱧ ᱫᱮᱠᱷᱟᱣ ᱟᱯᱮᱭᱟ ᱪᱮᱫ ᱞᱮᱠᱟ ᱪᱮᱫ ᱵᱷᱤᱛᱤᱨ ᱥᱮᱱ ᱢᱮᱱᱟᱜᱼᱟ᱾ ᱟᱨ ᱪᱮᱫᱟᱜ ᱥᱮ ᱱᱤᱛᱚᱜ ᱥᱤᱛᱩᱝ ᱦᱚᱸ ᱟᱹᱰᱤ ᱠᱷᱮᱪᱲᱟ ᱥᱤᱛᱩᱝ ᱱᱤᱛᱚᱜ, ᱢᱟᱱᱮ ᱯᱟᱠᱟᱯᱟᱠᱤ 40 ᱰᱤᱜᱽᱨᱤ ᱞᱮᱠᱟ ᱵᱩᱡᱷᱟᱹᱜ ᱠᱟᱱᱟ ᱱᱚᱣᱟ ᱱᱟᱦᱟᱜ ᱚᱠᱟ ᱥᱤᱛᱩᱝ ᱦᱚᱸ ᱜᱮ᱾ ᱛᱚᱵᱮ ᱟᱵᱚ ᱵᱚ ᱱᱤᱛᱚᱜ ᱵᱚᱞᱚᱱᱟ ᱵᱚ ᱪᱚᱞᱚᱱ ᱥᱴᱩᱰᱤᱭᱳ ᱵᱷᱤᱛᱤᱨ ᱥᱮᱱ ᱜᱮ, ᱪᱮᱫ ᱞᱮᱠᱟ ᱪᱮᱫ ᱠᱚ ᱱᱟᱦᱟᱜ ᱦᱩᱭᱩᱜ ᱠᱟᱱᱟ ᱵᱷᱤᱛᱤᱨ ᱥᱮᱱ ᱵᱚᱱ ᱧᱮᱞ ᱫᱟᱲᱮᱭᱟᱜᱼᱟ ᱱᱟᱦᱟᱜ ᱯᱮ᱾ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱟᱨ ᱡᱩᱫᱤ ᱚᱠᱚᱭ ᱱᱟᱣᱟ ᱯᱮᱲᱟ ᱯᱮ ᱢᱮᱱᱟᱜ ᱯᱮ ᱛᱟᱵᱚᱱᱟ, ᱛᱚᱵᱮ ᱟᱯᱮ ᱥᱤᱭᱳᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ᱾ ᱟᱨ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱧᱚᱜ ᱠᱟᱜ ᱛᱟᱵᱚᱱ ᱯᱮ, ᱤᱱᱟᱹ ᱠᱷᱟᱱ ᱫᱚ ᱟᱨ ᱨᱟᱹᱥᱠᱟᱹ ᱧᱚᱜ ᱞᱮ ᱵᱩᱡᱷᱟᱹᱣᱟ᱾ ᱟᱯᱮ ᱤᱱᱟᱹ ᱠᱷᱟᱱ ᱯᱨᱚᱛᱷᱚᱢ ᱯᱳᱭᱞᱳ ᱨᱮᱯᱮ ᱧᱟᱢ ᱫᱟᱲᱮᱭᱟᱜ ᱛᱟᱵᱚᱱᱟ ᱵᱷᱤᱰᱤᱭᱳ ᱠᱚ᱾ ᱟᱪᱪᱷᱟ, ᱴᱷᱤᱠ ᱜᱮᱭᱟ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱟᱨ ᱢᱟᱲᱟᱝ ᱥᱮᱱ ᱵᱚ ᱞᱟᱦᱟᱜ ᱠᱟᱱᱟ, ᱛᱚᱵᱮ ᱪᱚᱞᱚ ᱚᱱᱛᱮ ᱪᱚᱞᱚᱱ ᱥᱴᱩᱰᱤᱭᱳ ᱥᱮᱱ ᱜᱮ, ᱵᱷᱤᱛᱤᱨ ᱥᱮᱱ᱾ ᱡᱤᱭᱳ ᱨᱮᱱᱟᱜ ᱠᱤᱪᱷᱤ ᱚᱯᱷᱤᱥ ᱠᱟᱱᱟ ᱱᱚᱣᱟ ᱫᱚᱞᱤᱧ ᱵᱩᱡᱷᱟᱹᱣᱮᱫᱼᱟ, ᱧᱮᱞ ᱧᱟᱢᱮᱫ ᱜᱮᱭᱟ ᱯᱮ ᱱᱚᱰᱮ᱾ ᱱᱚᱣᱟ ᱥᱟᱭᱤᱰ ᱨᱮᱜᱮ ᱱᱚᱣᱟ ᱫᱚ ᱱᱚᱰᱮ ᱢᱮᱱᱟᱜᱼᱟ ᱟᱵᱚ ᱪᱚᱞᱚᱱ ᱥᱴᱩᱰᱤᱭᱳ᱾ ᱥᱚᱛᱭᱚ ᱥᱟᱭ ᱱᱤᱵᱟᱥ ᱚᱞ ᱟᱠᱟᱱᱟ, ᱯᱮ ᱧᱮᱞ ᱧᱟᱢᱮᱫᱼᱟ ᱱᱚᱰᱮ, ᱱᱚᱜᱼᱚᱭ ᱥᱚᱛᱭᱚ ᱥᱟᱭ ᱱᱤᱵᱟᱥ ᱱᱚᱰᱮ ᱜᱮ, ᱱᱚᱣᱟ ᱵᱷᱤᱛᱤᱨ ᱵᱚ ᱵᱚᱞᱚᱱᱟ ᱛᱚᱵᱮ ᱟᱯᱮ᱾ ᱛᱚ ᱴᱷᱤᱠ ᱜᱮᱭᱟ, ᱵᱚᱞᱚᱱᱟ ᱵᱚ ᱵᱷᱤᱛᱤᱨ ᱥᱮᱱ᱾ ᱵᱚᱞᱚ ᱵᱟᱲᱟ ᱠᱟᱛᱮᱫ ᱵᱚᱱ ᱧᱮᱞᱟ ᱪᱚᱞᱚᱱ ᱥᱴᱩᱰᱤᱭᱳ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱤᱱᱥᱴᱨᱩᱢᱮᱱᱴ ᱠᱚᱠᱚ ᱵᱟᱡᱟᱣᱮᱫ ᱛᱟᱵᱚᱱᱟ᱾ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ᱾ ᱪᱟᱞᱟᱜ ᱠᱟᱱᱟ ᱵᱚ᱾ ᱟᱨ ᱚᱱᱟ ᱥᱟᱶᱛᱮ ᱪᱮᱫ ᱠᱟᱱᱟ, ᱪᱮᱫ ᱠᱚ ᱦᱩᱭᱩᱜ ᱠᱟᱱᱟ, ᱟᱯᱮ ᱧᱮᱞ ᱨᱮ ᱛᱟᱦᱮᱱ ᱛᱟᱵᱚᱱ ᱯᱮ᱾ ᱧᱮᱞ ᱧᱟᱢᱮᱫ ᱜᱮᱭᱟ ᱯᱮ ᱡᱟᱦᱟᱸ ᱱᱚᱜᱼᱚ ᱱᱚᱝᱠᱟᱛᱮ ᱱᱚᱜᱼᱚᱭ ᱱᱚᱣᱟ ᱵᱷᱤᱛᱤᱨ ᱥᱮᱱ ᱵᱚ ᱵᱚᱞᱚᱱᱟ ᱦᱟᱸᱜ ᱱᱤᱛᱚᱜ᱾ ᱟᱫᱚ ᱱᱚᱣᱟ ᱵᱷᱤᱛᱤᱨ ᱨᱮᱜᱮ ᱱᱚᱜᱼᱚᱭ᱾ ᱱᱚᱰᱮ ᱱᱚᱜᱼᱚᱭ ᱱᱚᱰᱮ ᱠᱚ ᱪᱟᱹᱞᱩ ᱟᱠᱟᱫ ᱛᱟᱵᱚᱱᱟ᱾ ᱛᱚᱵᱮ ᱡᱚᱦᱟᱨ ᱜᱮ ᱜᱚᱢᱠᱮ, ᱟᱯᱮ ᱯᱮ ᱧᱮᱞ ᱧᱟᱢᱮ ᱠᱟᱱ ᱛᱟᱵᱚᱱᱟ ᱱᱩᱭ ᱟᱵᱚ ᱟᱹᱰᱤ ᱵᱮᱥᱴ ᱮᱠᱴᱚᱨ ᱠᱟᱱᱟᱭ ᱢᱤᱥᱴᱟᱨ ᱫᱟᱢᱩ ᱥᱤᱝ᱾ ᱟᱨ ᱩᱱᱤ ᱠᱤᱪᱷᱤ ᱵᱟᱨ ᱯᱮ ᱯᱚᱫ ᱞᱟᱹᱭᱟ, ᱟᱵᱚ ᱱᱚᱣᱟ ᱪᱚᱞᱚᱱ ᱥᱴᱩᱰᱤᱭᱳ ᱨᱮ ᱦᱮᱡ ᱟᱠᱟᱱᱟ᱾ ᱪᱮᱫ ᱵᱤᱱ ᱞᱟᱹᱭᱟ ᱜᱚᱢᱠᱮ, ᱢᱟ ᱞᱟᱹᱭ ᱵᱤᱱ᱾ ବହୁତ ଭଲ ଲାଗୁଛି ଆଉ। ଆଜି ତ ଆମେ ତିନିଟା ଗୀତ ସୁଟ୍ କରିବା ଆଉ। ହଁ, ହଁ, ହଁ। ତାପରେ ଭଲ ଲାଗିଲେ ଭଲ ଲାଗିବ ବୋଲି ମୋର ଆଶା ଆଉ। ଆଚ୍ଛା, ଆଚ୍ଛା। ସେତିକି। ଆଉ ମୁଁ ଆକ୍ଚୁଆଲି ଫାର୍ଷ୍ଟ ଟାଇମ୍ ଆସୁଛି ଚଳନ ଷ୍ଟୁଡ଼ିଓକୁ। ମୋତେ ଏତେ, ତୁମେମାନେ ବେଶୀ ଆସିଛ, ବେଶୀ ଜ୍ଞାନ ଅଛି କେମିତି କ'ଣ। ଦେଖିବା କ'ଣ ଆମର ଏଠିକାର ଫେଭରାଇଟ୍ କେମିତି କ'ଣ ହେଉଛି ଆଉ। ନା, ଭଲ ହବ ବୋଲି ଆଶା। ହଁ, ଆଚ୍ଛା, ଆଚ୍ଛା, ଠିକ୍ ଅଛି। ଆପଣଙ୍କର ଭଲ ବ୍ୟବହାର ଭଲ ରହୁ, ସେଟା ହିଁ ମୋର ପ୍ରଜ୍ଞା ଆଶା ରହୁଛି ଆଉ। ଠିକ୍ ଅଛି, ଠିକ୍ ଅଛି। ᱴᱷᱤᱠ ᱟᱪᱷᱮ, ᱳᱠᱮ᱾ ᱵᱚᱭᱦᱟ ᱯᱮ ᱧᱮᱞ ᱠᱮᱫᱟ, ᱡᱟᱦᱳ ᱱᱚᱰᱮ ᱫᱚ ᱟᱵᱚᱣᱟᱜ ᱟᱥᱟ ᱵᱮᱥ, ᱡᱮᱢᱛᱤ ᱵᱮᱥ ᱦᱩᱭᱩᱜ ᱢᱟ ᱥᱮᱨᱮᱧ ᱠᱚ, ᱟᱨ ᱚᱱᱟ ᱥᱟᱶᱛᱮ ᱟᱵᱚᱣᱟᱜ ᱱᱚᱣᱟ ᱤᱭᱟᱹ ᱠᱚ, ᱟᱨ ᱪᱮᱫᱟᱜ ᱥᱮ ᱪᱮᱫ ᱞᱮᱠᱟᱛᱮ ᱟᱵᱚᱣᱟᱜ ᱪᱮᱫ ᱠᱚ ᱪᱤᱠᱟᱹᱜᱼᱟ ᱱᱟᱦᱟᱜ ᱥᱮᱨᱮᱧ ᱠᱚ, ᱚᱱᱟ ᱠᱚᱵᱚ ᱪᱮᱥᱴᱟ, ᱢᱩᱥᱠᱤᱞ ᱜᱮ ᱵᱩᱡᱷᱟᱹᱣ ᱮᱱᱟ ᱚᱱᱟ ᱡᱤᱱᱤᱥ ᱜᱮ᱾ ᱟᱫᱚ ᱚᱱᱟ ᱜᱮᱞᱤᱧ ᱵᱷᱟᱹᱵᱤᱭᱮᱫᱼᱟ, ᱪᱮᱫ ᱞᱮᱠᱟ ᱪᱮᱫ ᱠᱚ ᱪᱤᱠᱟᱹᱜ ᱠᱟᱱᱟ᱾ ᱟᱯᱮ ᱠᱚᱱᱴᱤᱱᱤᱭᱩ ᱧᱮᱞ ᱨᱮ ᱛᱟᱦᱮᱸ ᱛᱟᱵᱚᱱ ᱯᱮ ᱱᱚᱰᱮ ᱟᱨᱟᱢ ᱥᱮ᱾ ᱟᱨ ᱡᱟ ᱩᱫᱽᱜᱟᱹᱨ ᱛᱮᱞᱤᱧ ᱡᱷᱚᱨᱚ ᱡᱚᱯᱚᱡᱚᱜ ᱮᱱᱟ, ᱟᱹᱰᱤ ᱢᱩᱥᱠᱤᱞ ᱜᱮ᱾ ᱟᱪᱪᱷᱟ, ᱴᱷᱤᱠ ᱜᱮᱭᱟ ᱛᱚᱵᱮ, ᱟᱨᱦᱚᱸ ᱟᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ, ᱟᱞᱚᱯᱮ ᱱᱚᱣᱟ ᱡᱷᱟᱠᱟᱥ ᱵᱞᱚᱜ ᱟᱞᱚᱯᱮ ᱥᱠᱤᱯ ᱛᱟᱵᱚᱱᱟ᱾ ᱡᱩᱫᱤ ᱱᱟᱣᱟ ᱠᱷᱟᱱ ᱫᱚᱯᱮ ᱟᱯᱮ ᱞᱟᱭᱤᱠ ᱥᱟᱵᱥᱠᱨᱟᱭᱤᱵ ᱠᱟᱜ ᱛᱟᱵᱚᱱ ᱯᱮ, ᱥᱮᱭᱟᱨ ᱟᱯᱮ᱾ ᱟᱪᱪᱷᱟ, ᱴᱷᱤᱠ ᱜᱮᱭᱟ ᱛᱚᱵᱮ ᱢᱟ᱾ ᱵᱚᱭᱦᱟ ᱠᱚ, ᱛᱚᱵᱮ ᱱᱟᱦᱟᱜ ᱫᱟᱠᱟ ᱱᱤᱛᱚᱜ ᱵᱚ ᱡᱚᱢ ᱞᱟᱹᱜᱤᱫᱼᱟ, ᱛᱟᱨᱯᱚᱨᱮ ᱫᱟᱠᱟ ᱡᱚᱢ ᱵᱟᱲᱟ ᱠᱟᱛᱮ ᱱᱟᱦᱟᱜ ᱫᱮᱠᱷᱟᱣ ᱧᱚᱜ ᱟᱯᱮ ᱪᱮᱫ ᱞᱮᱠᱟᱱᱟᱜ ᱚᱠᱟ ᱦᱳᱴᱮᱞ ᱠᱚ ᱦᱩᱭᱩᱜ ᱠᱟᱱᱟ ᱢᱮᱱᱛᱮ, ᱥᱮᱭᱟᱨ ᱯᱮ ᱧᱮᱞ ᱫᱟᱲᱮᱭᱟᱜᱼᱟ ᱱᱟᱦᱟᱜ᱾ ᱵᱚᱭᱦᱟ ᱠᱚ, ᱛᱚᱵᱮ ᱱᱟᱦᱟᱜ ᱫᱟᱠᱟ ᱡᱚᱢ ᱦᱩᱭᱩᱜ ᱞᱟᱹᱜᱤᱫᱼᱟ ᱱᱤᱛᱚᱜ᱾ ᱟᱫᱚ ᱡᱟᱦᱟᱸ ᱱᱚᱰᱮ ᱫᱩᱲᱩᱵ ᱦᱩᱭ ᱠᱟᱱᱟ, ᱡᱚᱢ ᱵᱟᱲᱟ ᱜᱮᱭᱟ ᱠᱤᱪᱷᱩ ᱜᱟᱱ ᱫᱚ, ᱟᱨ ᱱᱚᱛᱮ ᱨᱮ ᱵᱚᱭᱦᱟ ᱯᱮ ᱧᱮᱞᱮᱜᱼᱟ, ᱡᱟᱦᱟᱸ ᱱᱤᱛᱚᱜ ᱟᱵᱚᱣᱟᱜ ᱯᱷᱟᱭᱱᱟᱞ ᱫᱟᱠᱟ ᱦᱮᱡ ᱟᱠᱟᱱᱟ᱾ ᱧᱮᱞᱮᱫᱼᱟ ᱯᱮ, ᱱᱚᱣᱟ ᱦᱩᱭᱩᱜ ᱠᱟᱱᱟ ᱪᱤᱠᱮᱱ ᱠᱟᱱᱟ, ᱱᱚᱛᱮ ᱨᱮ ᱠᱟᱨᱞᱟ ᱵᱷᱟᱡᱟ ᱠᱚ, ᱟᱹᱞᱩ ᱵᱷᱟᱡᱟ ᱠᱚ ᱥᱮ ᱪᱮᱫ ᱠᱚ ᱟᱹᱰᱤ ᱜᱟᱱ ᱱᱟᱦᱟᱜ, ᱯᱚᱴᱚᱞ ᱠᱚ, ᱟᱨ ᱱᱚᱰᱮ ᱵᱩᱞᱩᱝ ᱢᱮᱱᱟᱜᱼᱟ, ᱯᱮᱸᱭᱟᱡᱽ ᱢᱮᱱᱟᱜᱼᱟ, ᱟᱨ ᱚᱱᱟ ᱫᱚ ᱦᱩᱭᱩᱜ ᱠᱟᱱᱟ ᱟᱵᱚ ᱞᱤᱢᱵᱩ, ᱟᱨ ᱱᱚᱣᱟ ᱫᱚ ᱫᱚᱦᱤ ᱯᱟᱱᱤ ᱠᱚ ᱢᱮᱥᱟᱢᱤᱥᱤ᱾ ᱟᱪᱪᱷᱟ, ᱴᱷᱤᱠ ᱜᱮᱭᱟ, ᱛᱚᱵᱮ ᱱᱤᱛᱚᱜ ᱵᱚ ᱮᱛᱚᱦᱚᱵᱮᱜᱼᱟ ᱱᱟᱦᱟᱜ ᱱᱚᱣᱟ ᱫᱟᱠᱟ ᱜᱮ᱾ ᱱᱟᱥᱮᱱᱟᱜ ᱵᱚ ᱵᱚᱸᱜᱟ ᱵᱟᱲᱟ ᱧᱚᱜᱼᱟ, ᱪᱮᱫᱟᱜ ᱥᱮ ᱟᱹᱰᱤᱜᱟᱱ ᱦᱟᱯᱲᱟᱢ ᱠᱚ ᱢᱮᱱᱟᱜ ᱠᱚᱜᱮᱭᱟ ᱥᱮ, ᱩᱱᱠᱩ ᱡᱚᱢ ᱵᱟᱠᱷᱨᱟ ᱛᱮ ᱠᱤᱪᱷᱩ ᱪᱚᱰᱚᱨ ᱵᱟᱲᱟ ᱧᱚᱜ ᱟᱠᱚ ᱦᱩᱭᱩᱜᱼᱟ᱾ ᱴᱷᱤᱠ ᱜᱮᱭᱟ, ᱠᱚᱱᱴᱤᱱᱤᱭᱩ ᱟᱯᱮ ᱧᱮᱞ ᱛᱟᱵᱚᱱ ᱯᱮ, ᱡᱚᱢ ᱵᱟᱲᱟ ᱧᱚᱜ ᱠᱟᱛᱮ ᱛᱟᱨᱯᱚᱨᱮ ᱱᱟᱦᱟᱜ᱾ ᱵᱚᱭᱦᱟ, ᱡᱚᱢ ᱵᱟᱲᱟ ᱦᱩᱭ ᱠᱮᱜᱼᱟ ᱟᱵᱚ ᱱᱚᱣᱟ ᱰᱷᱟᱵᱟ ᱨᱮ᱾ ᱟᱹᱰᱤ ᱫᱚᱢᱮ ᱩᱫᱽᱜᱟᱹᱨ ᱜᱮ ᱵᱩᱡᱷᱟᱹᱣ ᱮᱱᱟ, ᱠᱷᱟᱹᱞᱤ ᱢᱩᱥᱠᱤᱞ ᱜᱮᱢ ᱵᱩᱡᱷᱟᱹᱣᱟ᱾ ᱡᱟᱦᱟᱸ ᱧᱮᱞ ᱧᱟᱢᱮᱫ ᱛᱟᱵᱚᱱᱟ ᱯᱮ, ᱱᱚᱜᱼᱚ ᱱᱚᱣᱟ ᱰᱷᱟᱵᱟ ᱞᱤᱧ ᱫᱮᱠᱷᱟᱣ ᱟᱯᱮ ᱠᱟᱱᱟ, ᱧᱮᱞ ᱧᱟᱢᱮᱫ ᱜᱮᱭᱟ ᱯᱮ᱾ ᱡᱟᱦᱟᱸ ᱯᱷᱨᱚᱱᱴ ᱠᱮᱢᱮᱨᱟ ᱛᱮᱞᱤᱧ ᱵᱚᱱᱫᱟ ᱚᱱᱟ ᱫᱚ ᱦᱟᱸᱜ, ᱛᱟᱨᱯᱚᱨᱮ ᱟᱵᱚ ᱥᱟᱢᱱᱟ ᱥᱮᱱ ᱞᱤᱧ ᱫᱮᱠᱷᱟᱣ ᱟᱯᱮ ᱠᱟᱱᱟ ᱪᱮᱫ ᱞᱮᱠᱟ, ᱚᱠᱟ ᱨᱮᱥᱴᱩᱨᱮᱱᱴ ᱠᱟᱱᱟ ᱦᱟᱸᱜ, ᱚᱸᱰᱮ ᱯᱮ ᱧᱮᱞ ᱫᱟᱲᱮᱭᱟᱜᱼᱟ ᱦᱟᱸᱜ᱾ ᱡᱚᱢ ᱵᱟᱲᱟ ᱦᱩᱭᱱᱟ, ᱱᱚᱰᱮ ᱵᱚ ᱦᱮᱡ ᱞᱮᱱ ᱛᱟᱦᱮᱸᱫ᱾ ᱟᱫᱚ ᱧᱮᱞᱮᱫ ᱯᱮ ᱱᱚᱜᱼᱚ ᱱᱚᱣᱟ, ᱚᱱᱟ ᱦᱳᱴᱮᱞ ᱵᱚ ᱦᱮᱡ ᱮᱱᱟ ᱱᱚᱰᱮ᱾ ᱱᱤᱛᱚᱜ ᱡᱚᱢ ᱵᱟᱲᱟ ᱦᱩᱭᱮᱱ ᱛᱮ, ᱛᱟᱨᱯᱚᱨᱮ ᱱᱤᱛᱚᱜ ᱨᱩᱣᱟᱹᱲ ᱦᱩᱭᱩᱜ ᱞᱟᱹᱜᱤᱫ ᱱᱟᱦᱟᱜ᱾ ᱟᱫᱚ ᱟᱭᱴᱮᱢ ᱠᱚ ᱟᱹᱰᱤ ᱵᱮᱥ ᱜᱮ ᱦᱩᱭ ᱞᱮᱱ ᱛᱟᱦᱮᱸᱫᱼᱟ, ᱟᱹᱰᱤ ᱱᱟᱯᱟᱭ᱾ ᱡᱚᱢ ᱦᱚᱸ ᱯᱩᱨᱟᱹ ᱟᱹᱰᱤ ᱵᱮᱥ ᱜᱮ ᱵᱩᱡᱷᱟᱹᱣ ᱮᱱᱟ᱾ ᱟᱫᱚ ᱦᱤᱡᱩᱜ ᱠᱚᱯᱮ ᱦᱤᱡᱩᱜ ᱠᱷᱟᱱ ᱟᱯᱮ ᱧᱮᱞ ᱛᱟᱵᱚᱱ ᱯᱮ, ᱱᱚᱰᱮ ᱯᱟᱞᱚᱵᱚᱱᱤ ᱠᱷᱚᱱ ᱩᱫᱽᱲᱟ ᱞᱟᱭᱤᱱ ᱨᱮ ᱢᱮᱱᱟᱜᱼᱟ, ᱞᱮᱯᱷᱴ ᱥᱟᱭᱤᱰ ᱨᱮ᱾ ᱱᱚᱣᱟ ᱫᱚ ᱡᱟᱥᱴ 1 ᱠᱤᱞᱳᱢᱤᱴᱟᱨ ᱜᱟᱱ ᱦᱩᱭᱩᱜᱼᱟ᱾ ᱱᱚᱣᱟ ᱟᱵᱚ ᱚᱥᱛᱤᱭᱟ ᱯᱚᱞᱚ ᱠᱷᱚᱱ ᱫᱚ, ᱯᱟᱞᱚᱵᱚᱱᱤ ᱠᱷᱚᱱ ᱫᱚ ᱰᱟᱭᱨᱮᱠᱴ 5-6 ᱠᱤᱞᱳᱢᱤᱴᱟᱨ ᱜᱟᱱ ᱦᱩᱭᱩᱜᱼᱟ᱾ ᱟᱯᱮ ᱴᱨᱟᱭ ᱛᱟᱵᱚᱱ ᱯᱮ ᱱᱚᱰᱮ ᱡᱚᱢ ᱵᱟᱠᱷᱨᱟ ᱛᱮ, ᱵᱮᱥ ᱵᱮᱥ ᱟᱭᱴᱮᱢ ᱠᱚ ᱮᱢᱚᱜ ᱠᱟᱱᱟ᱾ ᱦᱳᱴᱮᱞ ᱫᱟᱨ ᱠᱚ ᱢᱮᱛᱟᱜᱼᱟ ᱱᱚᱣᱟ ᱫᱚ, ᱧᱟᱢᱮᱫ ᱜᱮᱭᱟ ᱯᱮ ᱱᱚᱣᱟ᱾ ᱟᱹᱰᱤ ᱱᱟᱯᱟᱭ᱾ ᱟᱪᱪᱷᱟ, ᱴᱷᱤᱠ ᱜᱮᱭᱟ ᱛᱚᱵᱮ, ᱢᱟ ᱱᱚᱝᱠᱟ ᱜᱮ, ᱱᱚᱣᱟ ᱠᱚᱱᱴᱤᱱᱤᱭᱩ ᱱᱚᱣᱟ ᱡᱷᱟᱠᱟᱥ ᱵᱞᱚᱜ ᱨᱮ ᱛᱟᱦᱮᱱ ᱛᱟᱵᱚᱱ ᱯᱮ ᱟᱨ ᱚᱱᱟ ᱥᱟᱶᱛᱮ ᱮᱱᱡᱚᱭ ᱛᱟᱵᱚᱱ ᱯᱮ ᱱᱚᱝᱠᱟᱱᱟᱜ᱾ ᱛᱚᱵᱮ ᱡᱚᱦᱟᱨ ᱜᱚ᱾ ᱟᱫᱚ ᱡᱟᱦᱟᱸ ᱟᱵᱚ ᱯᱚᱨᱟᱭᱱᱤ ᱫᱤᱫᱤ ᱛᱟᱹᱠᱤᱱ ᱢᱮᱱᱟᱜ ᱠᱤᱱᱟ ᱟᱹᱞᱤᱧ ᱥᱩᱨ ᱨᱮᱜᱮ, ᱟᱫᱚ ᱩᱱᱠᱤᱱ ᱥᱟᱞᱟᱜ ᱱᱤᱛᱚᱜ ᱠᱤᱪᱷᱤ ᱜᱟᱞᱚᱪ ᱵᱟᱲᱟ ᱧᱚᱜ ᱦᱩᱭᱩᱜᱼᱟ ᱟᱵᱚ ᱱᱚᱣᱟ ᱪᱚᱞᱚᱱ ᱥᱴᱩᱰᱤᱭᱳ ᱟᱨ ᱚᱱᱟ ᱥᱟᱶᱛᱮ ᱟᱵᱚ ᱥᱟᱱᱛᱟᱲ ᱤᱱᱰᱟᱥᱴᱨᱤ ᱨᱮᱱ ᱟᱹᱰᱤ ᱱᱟᱢᱤ ᱫᱟᱢᱤ ᱥᱤᱝᱜᱟᱨ ᱠᱟᱱᱟ ᱠᱤᱱ, ᱡᱟᱦᱟᱸ ᱫᱚ ᱟᱹᱠᱤᱱ ᱥᱟᱞᱟᱜ ᱧᱟᱯᱟᱢ ᱵᱟᱲᱟ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱟᱸ ᱫᱚ ᱟᱹᱠᱤᱱᱟᱜ ᱮᱠᱥᱯᱤᱨᱤᱭᱮᱱᱥ ᱪᱮᱫ ᱞᱮᱠᱟ, ᱪᱮᱫ ᱠᱚ ᱢᱮᱱᱟᱜᱼᱟ, ᱟᱹᱠᱤᱱ ᱵᱚ ᱠᱩᱞᱤ ᱧᱚᱜ ᱠᱤᱱᱟ᱾ ᱟᱫᱚ ᱫᱟᱹᱭ, ᱢᱟ ᱡᱚᱦᱟᱨ ᱜᱮ ᱟᱹᱵᱤᱱ, ᱟᱹᱞᱤᱧ ᱦᱟᱸᱜ ᱱᱚᱣᱟ ᱡᱷᱟᱠᱟᱥ ᱵᱞᱚᱜ ᱯᱟᱥᱴᱟ ᱥᱮᱱ ᱠᱷᱚᱱ᱾ ᱥᱟᱱᱟᱢ ᱠᱚᱜᱮ ᱡᱚᱦᱟᱨ᱾ ᱦᱳᱭ᱾ ᱟᱫᱚ ᱡᱟᱦᱟᱸ ᱫᱚ ᱪᱮᱫ ᱞᱮᱠᱟ ᱛᱮᱦᱮᱧ ᱱᱚᱰᱮ ᱟᱵᱚ ᱱᱚᱣᱟ ᱪᱚᱞᱚᱱ ᱥᱴᱩᱰᱤᱭᱳ ᱨᱮᱵᱤᱱ ᱦᱮᱡ ᱟᱠᱟᱱᱟ, ᱟᱫᱚ ᱪᱮᱫ ᱞᱮᱠᱟ ᱵᱤᱱ ᱵᱩᱡᱷᱟᱹᱣᱮᱫᱼᱟ ᱚᱱᱟ ᱫᱚ ᱟᱫᱚ? ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ᱾ ᱦᱳᱭ, ᱦᱳᱭ᱾ ᱟᱨ ᱛᱮᱦᱮᱧ ᱯᱮᱭᱟ ᱥᱮᱨᱮᱧ ᱰᱟᱵᱤᱝ ᱢᱮᱱᱟᱜ ᱛᱤᱧᱟᱹ ᱥᱴᱩᱰᱤᱭᱳ ᱨᱮ᱾ ᱦᱳᱭ, ᱦᱳᱭ᱾ ᱚᱱᱟᱛᱮ ᱠᱟᱹᱴᱤᱡ ᱟᱨᱞᱤ ᱢᱚᱨᱱᱤᱝ ᱨᱮ ᱦᱮᱡ ᱦᱩᱭ ᱟᱠᱟᱱᱟ᱾ ᱚ ᱦᱚᱸ, ᱟᱪᱪᱷᱟ, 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 ᱦᱳᱭ᱾ ᱡᱟᱦᱳ, ᱟᱹᱰᱤ ᱨᱟᱹᱥᱠᱟᱹ᱾ ᱛᱟᱨᱯᱚᱨᱮ ᱟᱫᱚ ᱱᱟᱦᱟᱜ ᱟᱫᱚ ᱟᱹᱵᱤᱱ ᱢᱟ ᱜᱚᱴᱟ ᱵᱤᱱ ᱥᱮᱨᱮᱧ ᱵᱟᱲᱟ ᱟᱠᱟᱫ ᱜᱮᱭᱟ, ᱟᱵᱚ ᱥᱤᱵᱤ ᱠᱚ, ᱥᱤᱝ ᱠᱚᱨᱮ, ᱟᱨ ᱟᱨ ᱯᱤ ᱠᱚᱨᱮ, ᱟᱵᱚ ᱡᱟᱦᱟᱸ ᱜᱮ ᱥᱴᱩᱰᱤᱭᱳ ᱠᱚ ᱢᱮᱱᱟᱜᱼᱟ ᱱᱟᱦᱟᱜ, ᱚᱱᱟ ᱥᱟᱶᱛᱮ ᱱᱚᱰᱮ ᱛᱮᱦᱮᱧ ᱱᱟᱦᱟᱜ ᱪᱟᱹᱞᱩᱜᱼᱟ ᱱᱟᱦᱟᱜ ᱱᱚᱣᱟ ᱟᱵᱚ ᱪᱚᱞᱚᱱ ᱥᱴᱩᱰᱤᱭᱳ ᱨᱮᱜᱮ᱾ ᱟᱫᱚ ᱮᱠᱪᱩᱭᱮᱞᱤ ᱱᱚᱣᱟ ᱫᱚ ᱟᱹᱞᱤᱧ ᱜᱮ ᱱᱟᱦᱟᱜ ᱯᱨᱚᱰᱭᱩᱥᱟᱨ ᱫᱚ, ᱚᱠᱟ ᱱᱟᱦᱟᱜ ᱱᱚᱣᱟ ᱥᱮᱨᱮᱧ, ᱯᱮᱭᱟ ᱱᱟᱦᱟᱜ ᱥᱮᱨᱮᱧ ᱱᱟᱦᱟᱜ ᱦᱩᱭᱩᱜ ᱠᱟᱱᱟ᱾ ᱟᱫᱚ ᱮᱠᱪᱩᱭᱮᱞᱤ ᱚᱱᱟ ᱥᱮᱨᱮᱧ ᱜᱮ ᱱᱟᱦᱟᱜ ᱪᱮᱫ ᱞᱮᱠᱟ ᱵᱚ ᱟᱸᱡᱚᱢᱟ, ᱥᱮᱨᱮᱧ ᱠᱚ ᱪᱮᱫ ᱞᱮᱠᱟ ᱛᱮᱦᱮᱧ ᱱᱟᱦᱟᱜ ᱦᱩᱭᱩᱜᱼᱟ᱾ ᱟᱫᱚ ᱮᱠᱪᱩᱭᱮᱞᱤ ᱱᱟᱦᱟᱜ ᱥᱮᱨᱮᱧ ᱫᱚ ᱟᱯᱮ ᱱᱟᱦᱟᱜ ᱡᱷᱟᱠᱟᱥ ᱵᱞᱚᱜ ᱨᱮ ᱠᱤᱪᱷᱤ ᱚᱱᱟ ᱟᱠᱚ ᱪᱮᱫ ᱞᱮᱠᱟ ᱠᱚ ᱠᱚᱨᱟᱣᱮᱫᱼᱟ ᱱᱟᱦᱟᱜ, ᱚᱱᱟ ᱵᱚ ᱟᱸᱡᱚᱢᱟ᱾ ᱟᱨ ᱚᱱᱟ ᱥᱟᱶᱛᱮ ᱢᱤᱫᱴᱟᱝ ᱚᱯᱷᱤᱥᱤᱭᱟᱞ ᱢᱮᱱᱟᱜᱼᱟ ᱱᱟᱦᱟᱜ, ᱡᱤᱲᱤᱯ ᱡᱟᱲᱟ ᱚᱯᱷᱤᱥᱤᱭᱟᱞ, ᱚᱱᱟ ᱨᱮᱜᱮ ᱱᱟᱦᱟᱜ ᱥᱴᱩᱰᱤᱭᱳ ᱵᱷᱟᱨᱡᱚᱱ ᱯᱮ ᱧᱟᱢ ᱫᱟᱲᱮᱭᱟᱜᱼᱟ ᱱᱟᱦᱟᱜ ᱠᱤᱪᱷᱩ ᱫᱤᱱ ᱞᱟᱦᱟ ᱯᱚᱨᱮ ᱠᱷᱟᱱ ᱜᱮ᱾ ᱟᱵᱚ ᱥᱟᱞᱠᱷᱟᱱ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸᱵᱚ ᱠᱩᱞᱤ ᱠᱤᱱᱟ, ᱟᱨ ᱡᱟᱦᱟᱸ ᱱᱩᱠᱤᱱᱟᱜ ᱵᱚ ᱱᱮᱠᱥᱴ ᱟᱨ ᱵᱚ ᱠᱩᱞᱤ ᱠᱤᱱᱟ ᱪᱮᱫ ᱞᱮᱠᱟᱱᱟᱜ ᱪᱮᱫ ᱠᱚ ᱮᱠᱥᱯᱤᱨᱤᱭᱮᱱᱥ ᱢᱮᱱᱟᱜᱼᱟ ᱱᱟᱦᱟᱜ, ᱚᱱᱟ ᱦᱚᱸᱜᱮ᱾ ᱡᱟᱦᱟᱸᱛᱚ ᱟᱹᱵᱤᱱ ᱥᱟᱞᱟᱜ ᱧᱟᱯᱟᱢ ᱵᱟᱲᱟ ᱠᱟᱛᱮ ᱟᱹᱰᱤ ᱥᱟᱨᱦᱟᱣ ᱛᱚᱵᱮ ᱟᱫᱚ᱾ ᱢᱟ, ᱡᱚᱦᱟᱨ ᱜᱮ᱾ ᱟᱪᱪᱷᱟ᱾ ᱚᱱᱟ ᱥᱟᱶᱛᱮ ᱟᱵᱚ ᱢᱤᱫᱴᱟᱝ ᱱᱟᱦᱟᱜ ᱚᱱᱚᱞᱤᱭᱟᱹ ᱜᱚᱢᱠᱮ ᱟᱵᱚ ᱥᱟᱞᱠᱷᱟᱱ ᱢᱩᱨᱢᱩ ᱛᱟᱹᱠᱤᱱ ᱢᱮᱱᱟᱜ ᱠᱤᱱᱟ, ᱩᱱᱠᱤᱱ ᱦᱚᱸᱠᱤᱱ ᱦᱮᱡ ᱟᱠᱟᱱ ᱜᱮᱭᱟ, ᱧᱮᱞ ᱧᱟᱢᱮᱫ ᱠᱤᱱ ᱜᱮᱭᱟ ᱯᱮ ᱱᱚᱰᱮ ᱩᱱᱠᱤᱱᱟᱜ ᱜᱮᱴᱚᱯ᱾ ᱟᱨ ᱪᱮᱫ ᱞᱮᱠᱟ ᱫᱚ ᱜᱚᱢᱠᱮ, ᱢᱟ ᱞᱟᱹᱭ ᱵᱤᱱ, ᱛᱤᱨᱮᱵᱤᱱ ᱥᱮᱴᱮᱨ ᱟᱠᱟᱱᱟ? ᱪᱮᱫ ᱞᱮᱠᱟ ᱠᱷᱚᱵᱚᱨ ᱠᱚ? ᱥᱮᱴᱮᱨ ᱫᱚ ᱱᱟᱦᱟᱜ 10ᱴᱟ ᱠᱚᱨᱮ ᱥᱮᱴᱮᱨ ᱦᱩᱭ ᱟᱠᱟᱱᱟ, ᱟᱨ ᱟᱹᱣᱨᱤ ᱱᱟᱦᱟᱜ ᱮᱛᱚᱦᱚᱵᱚᱜᱼᱟ᱾ ᱟᱪᱪᱷᱟ, ᱟᱪᱪᱷᱟ, ᱦᱮᱸ᱾ ᱦᱚᱲᱟᱜ ᱠᱚ ᱨᱮᱠᱚᱨᱰᱤᱝ ᱠᱚ ᱪᱟᱹᱞᱩ ᱟᱠᱟᱱᱟ, ᱟᱨ ᱞᱟᱜᱮ ᱫᱷᱟᱨᱟ ᱱᱟᱦᱟᱜ ᱵᱚ ᱨᱮᱠᱚᱨᱰᱤᱝᱟ ᱢᱮᱱᱛᱮ ᱟᱥᱟ ᱦᱩᱭᱩᱜ ᱠᱟᱱᱟ ᱟᱫᱚ᱾ ᱟᱪᱪᱷᱟ, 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 ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱨ ᱚᱱᱟ ᱥᱟᱶᱛᱮ ᱟᱨ ᱚᱠᱚᱭ ᱠᱚᱠᱚ ᱛᱮᱦᱮᱧ ᱠᱚ ᱦᱤᱡᱩᱜ ᱠᱟᱱ ᱛᱟᱵᱚᱱᱟ ᱱᱟᱦᱟᱜ ᱟᱵᱚ ᱥᱤᱝᱜᱟᱨ ᱠᱚ, ᱟᱨ ᱚᱱᱟ ᱥᱟᱶᱛᱮ ᱥᱤᱝᱜᱟᱨ ᱠᱚᱢᱟ ᱱᱟᱦᱟᱜ ᱱᱚᱰᱮ ᱯᱚᱨᱟᱭᱱᱤ ᱫᱤᱫᱤ ᱛᱟᱹᱠᱤᱱ ᱱᱟᱦᱟᱜ ᱠᱤᱱ ᱦᱤᱡᱩᱜ ᱠᱤᱱ ᱞᱟᱹᱭ ᱟᱠᱟᱫᱼᱟ᱾ ᱦᱳᱭ, ᱦᱳᱭ, ᱛᱚ, ᱦᱳᱭ᱾ ᱟᱥᱟᱜ ᱠᱟᱱᱟ ᱩᱱᱠᱤᱱ ᱱᱟᱦᱟᱜ ᱠᱤᱱ ᱥᱮᱴᱮᱨᱚᱜᱼᱟ ᱱᱟᱦᱟᱜ 2ᱴᱟ ᱠᱚ ᱥᱮᱫ᱾ ᱟᱪᱪᱷᱟ, ᱟᱪᱪᱷᱟ, ᱦᱳᱭ᱾ ᱴᱷᱤᱠ ᱜᱮᱭᱟ ᱛᱚᱵᱮ, ᱟᱹᱰᱤ ᱥᱟᱨᱦᱟᱣ᱾ ᱛᱚᱵᱮ ᱟᱵᱚ ᱱᱟᱦᱟᱜ ᱪᱚᱞᱚ ᱥᱴᱩᱰᱤᱭᱳ ᱨᱮ ᱵᱷᱤᱛᱤᱨ ᱥᱮᱱ ᱵᱚᱱ ᱵᱚᱞᱚᱱᱟ, ᱚᱸᱰᱮ ᱵᱚᱱ ᱧᱮᱞᱟ ᱪᱮᱫ ᱞᱮᱠᱟ ᱚᱸᱰᱮᱱᱟᱜ ᱥᱤᱥᱴᱮᱢ ᱠᱚ, ᱟᱨ ᱚᱱᱟ ᱥᱟᱶᱛᱮ ᱪᱮᱫ ᱠᱚ ᱴᱨᱟᱠ ᱠᱚᱠᱚ ᱵᱮᱱᱟᱣᱮᱫᱼᱟ ᱥᱮ ᱵᱟᱝ, ᱡᱟᱦᱟᱸ ᱟᱸᱡᱚᱢ ᱢᱟ ᱟᱸᱡᱚᱢᱚᱜ ᱠᱟᱱ ᱜᱮᱭᱟ ᱱᱟᱥᱮ ᱱᱟᱥᱮ ᱛᱮ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱚᱵᱮ᱾ ᱟᱹᱰᱤ ᱟᱹᱰᱤ ᱥᱟᱨᱦᱟᱣ᱾ ᱟᱹᱵᱤᱱᱟᱜ ᱩᱯᱨᱩᱢ ᱮᱢ ᱵᱟᱲᱟ ᱠᱟᱛᱮ ᱱᱚᱰᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱼᱟ ᱡᱷᱟᱠᱟᱥ ᱵᱞᱚᱜ ᱯᱟᱦᱴᱟ ᱥᱮᱱ ᱠᱷᱚᱱ᱾ ᱡᱤᱵᱚᱱ ᱵᱷᱳᱨ ᱤᱧ ᱫᱚ